ᱵᱤᱴᱤ, ᱵᱤᱴᱤ, ᱮ ᱵᱤᱴᱤ᱾ ᱪᱮᱫ? ᱚ, ᱮᱱᱟᱝ ᱠᱷᱚᱱ ᱞᱟᱝ ᱨᱚᱯᱚᱲ ᱮᱱᱟ, ᱚᱱᱟ ᱫᱟᱠᱟ ᱡᱚᱢ ᱠᱟᱛᱷᱟ ᱵᱟ? ᱫᱟᱠᱟᱧ ᱡᱚᱢ ᱟᱠᱟᱜᱼᱟ᱾ ᱮ, ᱪᱮᱫ ᱤᱧ ᱠᱩᱞᱤᱭᱮᱫ ᱢᱮ, ᱪᱮᱫ ᱮᱢ ᱢᱮᱛᱟᱹᱧ ᱠᱟᱱᱟ? ᱤᱧ ᱢᱮᱛᱟᱢ ᱠᱟᱹᱱᱟᱹᱧ, ᱨᱚᱯᱚᱲ ᱠᱟᱱᱟᱢ ᱥᱮ? ᱵᱟᱝᱟ ᱦᱮᱞᱟ, ᱢᱟᱢᱚ ᱚᱲᱟᱜ ᱞᱮ ᱪᱟᱞᱟᱣ ᱞᱮᱱ ᱛᱟᱦᱮᱱ, ᱟᱫᱚ ᱪᱟᱞᱟᱣ ᱞᱮᱱᱟ ᱚᱱᱟ ᱢᱟ ᱠᱩᱝᱠᱤ ᱪᱟᱵᱟᱭᱮᱱᱟ ᱥᱮ ᱪᱮᱫ? ᱪᱮᱫ ᱤᱧ ᱠᱩᱞᱤᱭᱮᱫ ᱢᱮ ᱫᱚ, ᱱᱚᱣᱟ ᱠᱚᱫᱚ ᱚᱪᱚᱜ ᱛᱟᱢ᱾ ᱪᱮᱫ ᱠᱟᱛᱷᱟ? ᱪᱮᱫ ᱤᱧ ᱠᱩᱞᱤᱭᱮᱫ ᱢᱮ, ᱚᱠᱚᱭ ᱥᱟᱞᱟᱜ ᱮᱢ ᱨᱚᱯᱚᱲ ᱠᱟᱱᱟ? ᱨᱚᱯᱚᱲ? ᱞᱩᱛᱩᱨ ᱫᱚ ᱪᱮᱫ ᱛᱮᱢ ᱥᱟᱢᱵᱟᱣ ᱟᱠᱟᱫᱟ? ᱵᱟᱝᱟ, ᱱᱩᱭ ᱤᱧ ᱜᱚᱲᱚᱢ ᱵᱩᱲᱦᱤ ᱦᱮᱡ ᱠᱟᱛᱮ ᱱᱚᱰᱮ ᱰᱤᱥᱴᱟᱵ ᱤᱧ ᱠᱟᱱᱟ, ᱩᱱᱤ ᱥᱟᱞᱟᱜ ᱤᱧ ᱠᱟᱹᱴᱤᱡ ᱤᱧ ᱜᱟᱯᱟᱞ ᱢᱟᱨᱟᱜ ᱠᱟᱱ ᱛᱟᱦᱮᱱᱟ᱾ ᱪᱷᱤ, ᱪᱷᱤ, ᱱᱩᱭ ᱜᱤᱫᱽᱨᱟᱹ ᱫᱚ ᱪᱮᱫ ᱞᱮᱠᱟᱧ ᱵᱩᱡᱷᱟᱹᱣᱮᱭᱟ ᱢᱟᱥᱮ? ᱚᱞᱚᱜ ᱵᱟᱝᱟ, ᱫᱟᱠᱟ ᱡᱚᱢ ᱵᱟᱝᱟ, ᱱᱩᱭ ᱫᱚ ᱫᱤᱱ ᱥᱟᱨᱟ ᱢᱳᱵᱟᱭᱤᱞ ᱨᱮᱜᱮ, ᱢᱳᱵᱟᱭᱤᱞ ᱨᱮᱜᱮ᱾ ᱪᱮᱫ ᱮ ᱧᱟᱢᱮᱜᱼᱟ ᱢᱳᱵᱟᱭᱤᱞ ᱨᱮᱜᱮ? ᱦᱮ ᱵᱷᱚᱜᱚᱵᱟᱱ, ᱛᱤᱱᱟᱹᱜ ᱮᱢ ᱢᱮᱛᱟᱭᱟ ᱢᱟᱥᱮ? ᱢᱮᱱ ᱢᱮᱱᱛᱮᱧ ᱵᱷᱟᱜᱟᱣ ᱪᱟᱵᱟᱭᱮᱱᱟ᱾ Oh no! ᱮᱱᱟ ᱱᱩᱭ ᱫᱚ ᱚᱠᱟᱭᱮᱱᱟᱭ? ᱱᱚᱰᱮ ᱜᱮ ᱛᱟᱦᱮᱸ ᱞᱮᱱ ᱫᱚ, ᱱᱤᱛ ᱜᱤᱧ ᱨᱚᱯᱚᱲᱚᱜ ᱠᱟᱱ ᱛᱟᱦᱮᱸᱫ ᱫᱚ᱾ ᱮᱱᱟ ᱱᱤᱛᱚᱜ ᱜᱮ ᱱᱚᱰᱮᱧ ᱧᱮᱞ ᱢᱮ, ᱱᱤᱛ ᱜᱮ ᱦᱟᱸᱰᱮ ᱜᱟᱹᱰᱤ ᱪᱮᱛᱟᱱ ᱨᱮᱢ ᱪᱚᱜᱟᱭᱮᱱᱟ᱾ ᱪᱤ, ᱪᱤ, ᱟᱢ ᱫᱚ ᱵᱟᱹᱧ ᱵᱩᱡᱷᱟᱹᱣ ᱦᱚᱪᱚ ᱫᱟᱲᱮᱭᱟᱢᱟᱹᱧ᱾ ᱪᱮᱫ ᱞᱮᱠᱟ ᱢᱮᱱ ᱠᱟᱛᱮ ᱤᱧ ᱵᱩᱡᱷᱟᱹᱣ ᱦᱚᱪᱚᱣᱟᱢᱟ? ᱦᱮ ᱵᱷᱚᱜᱚᱵᱟᱱ, ᱚᱠᱟ ᱠᱟᱛᱷᱟ ᱦᱚᱸ ᱵᱟᱢ ᱟᱸᱡᱚᱢᱮᱫ ᱛᱤᱧ ᱫᱚ ᱢᱟ᱾ ᱪᱮᱫ ᱞᱮᱠᱟ ᱨᱮ ᱫᱚ ᱡᱟᱦᱟᱱᱟᱜ ᱠᱚᱫᱚ ᱤᱧ ᱫᱩᱧ ᱢᱮᱛᱟᱢᱟ ᱢᱟᱥᱮ? ᱮᱱᱟ ᱱᱤᱛ ᱜᱮ ᱜᱟᱹᱰᱤ ᱪᱮᱛᱟᱱ ᱨᱮ ᱛᱟᱦᱮᱸ ᱞᱮᱱᱟ, ᱱᱤᱛ ᱜᱮ ᱵᱟᱹᱪᱩᱜ ᱮᱭᱟ᱾ ᱮᱱᱟ ᱩᱱᱤ ᱫᱚ ᱢᱳᱵᱟᱭᱤᱞ ᱛᱮᱜᱮ ᱯᱟᱜᱽᱞᱤ ᱪᱟᱵᱟᱭᱮᱱᱟ᱾ ᱪᱷᱤ, ᱪᱷᱤ, ᱵᱷᱚᱜᱚᱵᱟᱱ, ᱢᱳᱵᱟᱭᱤᱞ ᱜᱮ ᱵᱟᱹᱧ ᱥᱟᱵ ᱦᱚᱪᱚᱭᱟᱹᱧ᱾ ᱪᱟᱵᱟᱭᱮᱱᱟ ᱠᱟᱛᱷᱟ᱾ ᱮᱱᱟ ᱢᱟ, ᱱᱤᱛ ᱜᱮ ᱜᱟᱹᱰᱤ ᱞᱟᱛᱟᱨ ᱨᱮ᱾ ᱦᱮ ᱵᱷᱚᱜᱚᱵᱟᱱ, ᱢᱳᱵᱟᱭᱤᱞ ᱜᱮ ᱱᱟᱦᱟᱜ ᱤᱧ ᱚᱨ ᱚᱪᱚᱜ ᱜᱤᱰᱤ ᱠᱟᱜ ᱛᱟᱭᱟ ᱱᱟᱦᱟᱜ᱾ ᱮᱱᱟ ᱚᱠᱟᱭᱮᱱᱟ ᱱᱩᱭ ᱜᱤᱫᱽᱨᱟᱹ ᱫᱚ? ᱱᱤᱛ ᱜᱮ ᱜᱟᱹᱰᱤ ᱞᱟᱛᱟᱨ ᱨᱮ ᱧᱮᱞ ᱧᱟᱢ ᱞᱮᱫᱮ ᱫᱚ᱾ ᱮᱱᱟ ᱢᱟ, ᱟᱨ ᱦᱟᱹᱱᱤ ᱧᱮᱞᱮ ᱢᱮ ᱫᱟᱨᱮ ᱪᱮᱛᱟᱱ ᱨᱮ᱾ ᱱᱩᱭ ᱥᱟᱶ ᱫᱚ ᱵᱟᱝ ᱜᱟᱱᱚᱜᱼᱟ, ᱦᱟᱯᱮᱧ ᱪᱟᱞᱟᱣ ᱞᱮᱱ ᱜᱮ᱾ ᱮᱭ, ᱟᱬᱜᱚᱱ ᱢᱮ, ᱟᱬᱜᱚᱱ ᱢᱮᱧ ᱢᱮᱛᱟᱢ ᱠᱟᱱᱟ᱾ ᱟᱬᱜᱚ ᱫᱟ, ᱚᱱᱟ ᱢᱳᱵᱟᱭᱤᱞ ᱫᱮ᱾ ᱮᱢᱟᱹᱧ ᱢᱮ ᱚᱱᱟ ᱢᱳᱵᱟᱭᱤᱞ, ᱚᱱᱟ ᱢᱳᱵᱟᱭᱤᱞ ᱛᱮᱜᱮ ᱟᱢ ᱫᱚᱢ ᱯᱟᱜᱽᱞᱤᱜ ᱠᱟᱱᱟ᱾ ᱫᱮ, ᱟᱬᱜᱚᱱ ᱢᱮ᱾ ᱚᱠᱚᱭᱮ ᱯᱷᱳᱱᱮᱜᱼᱟ ᱱᱚᱣᱟ ᱨᱮ? ᱧᱮᱞ ᱞᱟᱹᱜᱤᱫ ᱥᱮ ᱚᱠᱚᱭᱮ ᱯᱷᱳᱱᱮᱜᱼᱟ? ᱟᱬᱜᱚᱱ ᱢᱮ᱾ ᱮᱢᱟᱢ ᱠᱟᱱᱟ ᱞᱟᱝ ᱦᱟᱸᱜ᱾ ᱫᱟᱞ, ᱫᱟᱞ ᱩᱛᱟᱹᱨ ᱢᱮᱭᱟᱹᱧ ᱦᱟᱸᱜ ᱛᱮᱦᱮᱧ ᱫᱚ᱾ ᱟᱬᱜᱚᱱ ᱢᱮ᱾ ᱟᱢ ᱫᱚ ᱪᱮᱫ ᱞᱮᱠᱟᱨᱤᱧ ᱢᱮᱛᱟᱢ ᱠᱷᱟᱱ ᱫᱚᱢ ᱵᱩᱡᱷᱟᱹᱣᱟ ᱢᱟᱥᱮ? ᱜᱟᱹᱰᱤ ᱪᱮᱛᱟᱱ ᱨᱮ, ᱜᱟᱹᱰᱤ ᱞᱟᱛᱟᱨ ᱨᱮ, ᱫᱟᱨᱮ ᱪᱮᱛᱟᱱ ᱨᱮ, ᱱᱚᱣᱟ ᱫᱚ ᱪᱮᱫ ᱨᱚᱯᱚᱲ ᱛᱟᱢ? ᱱᱚᱣᱟ ᱢᱳᱵᱟᱭᱤᱞ ᱜᱮ ᱛᱮᱦᱮᱧ ᱠᱷᱚᱱ ᱫᱚ ᱵᱟᱹᱧ ᱮᱢᱟᱢᱟᱹᱧ᱾ ᱮᱭᱟ ᱜᱚᱲᱚᱢ, ᱮ ᱜᱚᱲᱚᱢ, ᱜᱚᱲᱚᱢ ᱭᱟ᱾ ᱮ ᱜᱚᱲᱚᱢ, ᱜᱚᱲᱚᱢ ᱭᱟ᱾ ᱮ ᱜᱚᱲᱚᱢ᱾ ᱦᱮᱸ, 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 ᱦᱮᱸ᱾ ᱭᱟ, ᱱᱚᱰᱮ ᱫᱩᱲᱩᱵ ᱠᱟᱛᱮ ᱫᱚ ᱪᱮᱫᱟᱜ ᱚᱱᱠᱟ ᱫᱚᱢ ᱨᱚᱯᱚᱲ ᱠᱟᱱᱟ ᱢᱟᱥᱮ? ᱭᱟ, ᱮᱱᱟᱝ ᱜᱮ ᱡᱚᱢ ᱫᱚᱧ ᱡᱚᱢ ᱟᱠᱟᱫ ᱵᱩᱡᱷᱟᱹᱣ᱾ ᱫᱟᱹᱞ ᱞᱮ ᱩᱛᱩ ᱟᱠᱟᱫᱼᱟ᱾ ᱫᱟᱹᱞ ᱯᱮ ᱩᱛᱩ ᱠᱟᱜᱼᱟ? ᱟᱢ ᱫᱚ, ᱟᱢ ᱫᱚ? ᱭᱟ, ᱟᱢ ᱫᱚ? ᱤᱧ ᱫᱚ ᱨᱚᱯᱚᱲᱚᱜ ᱤᱧ ᱢᱟᱱᱟᱭᱮᱫ ᱢᱮᱭᱟ, ᱵᱟᱢ ᱴᱷᱤᱠᱟᱹ ᱫᱟᱲᱮᱭᱟᱜ ᱠᱟᱱᱟ᱾ ᱟᱢ ᱫᱚ ᱫᱟᱹᱞ ᱩᱛᱩ ᱫᱚ ᱵᱟᱹᱧ ᱠᱩᱞᱤᱭᱮᱫ ᱢᱮᱭᱟ᱾ ᱩᱱᱟᱹᱜ ᱥᱤᱵᱤᱞ ᱯᱮ ᱩᱛᱩ ᱟᱠᱟᱫᱼᱟ᱾ ᱪᱮᱫ ᱤᱧ ᱞᱟᱹᱭᱟ, ᱱᱮᱛᱟᱨ ᱜᱤᱫᱽᱨᱟᱹ ᱢᱟ ᱱᱚᱜᱼᱚᱭ ᱱᱚᱝᱠᱟ ᱯᱟᱨᱟ ᱵᱟᱠᱚ ᱵᱩᱡᱷᱟᱹᱜᱼᱟ᱾ ᱡᱟᱦᱟᱱᱟᱜ ᱮᱢ ᱢᱮᱛᱟᱭᱟ, ᱜᱚᱲᱚᱢ ᱜᱤᱫᱽᱨᱟᱹ ᱠᱟᱱᱟᱭ, ᱢᱮᱛᱟᱭ ᱠᱟᱹᱱᱟᱹᱧ, "ᱤᱭᱟᱹ, ᱵᱮᱥ ᱵᱮᱥᱟᱜ ᱠᱟᱹᱢᱤ ᱢᱮ, ᱚᱲᱟᱜ ᱠᱚᱨᱮ ᱠᱟᱹᱢᱤ ᱢᱮ", ᱱᱚᱰᱮ ᱨᱚᱯᱚᱲ ᱠᱟᱛᱮ ᱫᱚ ᱪᱮᱫ ᱮᱢ ᱧᱟᱢᱮᱜᱼᱟ ᱢᱟᱥᱮ? ᱚᱱᱠᱟ ᱠᱟᱛᱷᱟ ᱠᱚ ᱵᱟᱝ ᱵᱩᱡᱷᱟᱹᱜᱼᱟ ᱥᱮ᱾ ᱮᱭᱟ, ᱮ ᱵᱟᱹᱵᱩ, ᱵᱟᱹᱵᱩ ᱭᱟ, ᱮ ᱵᱟᱹᱵᱩ, ᱵᱟᱹᱵᱩ, ᱮᱭᱟ, ᱨᱟᱠᱟᱵ ᱢᱮ, ᱨᱟᱠᱟᱵ ᱢᱮ᱾ ᱮᱭᱟᱢ ᱯᱟᱜᱽᱞᱟ ᱪᱟᱵᱟᱭᱮᱱ ᱜᱮᱭᱟ᱾ ᱪᱮᱫ ᱤᱧ ᱞᱟᱹᱭᱟ? ᱱᱚᱰᱮ ᱩᱱᱤ ᱜᱚᱲᱚᱢ ᱦᱟᱲᱟᱢ ᱦᱚᱲᱮ ᱦᱮᱡ ᱟᱠᱟᱱᱟ, ᱵᱩᱡᱷᱟᱹᱣ ᱥᱮ᱾ ᱭᱟ, ᱯᱟᱜᱽᱞᱟ ᱩᱱᱤ ᱪᱟᱵᱟᱭᱮᱱ ᱥᱟᱞᱟᱜ ᱫᱚ᱾ ᱜᱮᱞᱤᱧ ᱠᱟᱛᱷᱟ ᱵᱟᱲᱟᱜ ᱠᱟᱱ ᱛᱟᱦᱮᱸᱱ᱾ ᱵᱟᱝ, ᱢᱟᱱᱮ, ᱱᱚᱝᱠᱟ ᱤᱧ ᱪᱮᱫ ᱤᱧ ᱞᱟᱹᱭᱮᱜᱼᱟ, ᱟᱸᱡᱚᱢ ᱜᱮ ᱵᱟᱢ ᱟᱸᱡᱚᱢᱮᱜᱼᱟ᱾ ᱢᱟᱥᱮ, ᱪᱮᱫ ᱞᱮᱠᱟᱧ ᱢᱮᱛᱟᱢ ᱠᱷᱟᱱ ᱫᱚᱢ ᱟᱸᱡᱚᱢᱟ ᱢᱟᱥᱮ? ᱭᱟ, ᱪᱮᱫ ᱟᱫᱚ ᱵᱟᱝᱟ, ᱡᱤᱱᱤᱥᱴᱟ, ᱢᱟᱱᱮ, ᱠᱟᱛᱷᱟ ᱦᱩᱭᱩᱜ ᱠᱟᱱ ᱛᱟᱞᱮᱭᱟ᱾ ᱟᱸᱡᱚᱢ ᱢᱮ, ᱦᱟᱯᱮ, ᱫᱩᱲᱩᱵ ᱞᱮᱱ ᱢᱮ᱾ ᱫᱩᱲᱩᱵ ᱞᱮᱱ ᱢᱮ, ᱟᱢ, ᱦᱟᱯᱮ, ᱟᱢ ᱯᱷᱳᱱ ᱤᱢᱟᱹᱧ ᱢᱮ᱾ ᱟᱢ ᱫᱚ ᱦᱟᱲᱟᱢ, ᱫᱮ, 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 ᱢᱳᱵᱟᱭᱤᱞ ᱵᱟᱝᱟ, ᱵᱟᱝᱟ᱾ ᱵᱟᱭ ᱠᱟᱹᱴᱤ ᱠᱟᱱᱟ, ᱵᱟᱭ ᱠᱟᱹᱴᱤ, ᱵᱟᱝ, ᱤᱢᱟᱹᱧ ᱢᱮ, ᱢᱟᱲᱟᱝ ᱠᱟᱹᱴᱤ, ᱢᱳᱵᱟᱭᱤᱞ᱾ ᱢᱟᱲᱟᱝ ᱠᱟᱹᱴᱤ᱾ ᱦᱟᱯᱮ ᱢᱤᱫ ᱰᱚᱸᱰᱮᱠ ᱦᱳᱭ᱾ ᱠᱟᱹᱴᱤ, ᱠᱟᱹᱴᱤ, ᱠᱟᱹᱴᱤ᱾ ᱫᱚᱦᱚ ᱥᱟᱱᱟᱧᱟ᱾ ᱦᱟᱯᱮ, ᱛᱟᱦᱮᱱᱚᱜ, ᱱᱚᱣᱟ ᱠᱚᱫᱚ ᱤᱧᱤᱧ ᱥᱟᱵᱟ᱾ ᱟᱢ ᱚᱲᱟᱜ ᱛᱮ ᱥᱮᱱᱚᱜ ᱢᱮ ᱥᱤᱫᱷᱟᱹ, ᱵᱩᱡᱷᱟᱹᱣ? ᱫᱟᱠᱟ ᱦᱚᱸ ᱵᱟᱢ ᱡᱚᱢ ᱠᱟᱜᱼᱟ, ᱮᱱᱟᱝ ᱠᱷᱚᱱ ᱱᱚᱰᱮᱢ ᱫᱩᱲᱩᱵ ᱟᱠᱟᱱᱟ᱾ ᱟᱢ ᱚᱲᱟᱜ ᱛᱮ ᱥᱮᱱᱚᱜ ᱢᱮ, ᱫᱟᱠᱟ ᱩᱛᱩ ᱡᱚᱢ ᱢᱮ, ᱤᱱᱟᱹ ᱛᱟᱭᱚᱢ ᱱᱚᱛᱮ ᱦᱟᱸᱜ ᱟᱞᱟᱝ ᱰᱟᱹᱝᱨᱤ ᱜᱩᱯᱤ ᱞᱟᱝ ᱥᱮᱱᱚᱜᱼᱟ, ᱵᱩᱡᱷᱟᱹᱣ? ᱤᱧ ᱠᱟᱹᱴᱤᱡ ᱜᱚᱲᱚᱣᱟᱹᱧ ᱢᱮ, ᱵᱩᱡᱷᱟᱹᱣ ᱠᱮᱜᱼᱟᱢ? ᱰᱟᱹᱝᱨᱤ ᱜᱩᱯᱤᱧ ᱜᱚᱲᱚᱣᱟᱢᱟ? ᱜᱚᱲᱚᱣᱟᱹᱧ ᱢᱮ᱾ ᱛᱮᱦᱮᱧ ᱫᱚᱞᱤᱧ ᱨᱚᱯᱚᱲᱟ, ᱜᱟᱯᱟ ᱠᱷᱚᱱ ᱛᱟᱞᱟᱧ ᱜᱚᱲᱚᱣᱟᱢᱟ, ᱵᱩᱡᱷᱟᱹᱣ? ᱵᱟᱝᱟ, ᱚᱱᱠᱟ ᱫᱚ ᱵᱟᱝᱟ, ᱛᱮᱦᱮᱧ ᱜᱮ ᱜᱚᱲᱚᱣᱟᱹᱧ ᱢᱮ, ᱦᱩᱭᱱᱟ? ᱛᱮᱦᱮᱧ ᱜᱚᱲᱚᱣᱟᱢᱟ᱾ ᱵᱩᱡᱷᱟᱹᱣ ᱠᱮᱜᱼᱟᱢ? ᱵᱟᱹᱧ ᱨᱚᱯᱚᱲ ᱪᱟᱵᱟ ᱟᱠᱟᱫ ᱫᱚ᱾ ᱛᱚᱵᱮ ᱫᱚ ᱵᱟᱹᱧ ᱮᱢᱟᱢᱟ, ᱟᱢᱮᱢ ᱜᱚᱲᱚᱣᱟᱹᱧᱟ ᱥᱮ ᱵᱟᱝᱟ ᱞᱟᱹᱭ ᱢᱮ? ᱟᱪᱪᱷᱟ, ᱴᱷᱤᱠ ᱜᱮᱭᱟ, ᱛᱚᱵᱮᱧ ᱜᱚᱲᱚᱣᱟᱢᱟ᱾ ᱜᱚᱲᱚᱣᱟᱹᱧᱟᱢ ᱛᱚ? ᱦᱮᱸ, ᱜᱚᱲᱚᱣᱟᱢᱟ᱾ ᱵᱮᱨᱮᱫ ᱢᱮ, ᱵᱮᱨᱮᱫ ᱢᱮ᱾ ᱥᱤᱫᱷᱟᱹ, ᱥᱤᱫᱷᱟᱹ ᱩᱴᱷᱟᱹᱜ ᱢᱮ ᱱᱚᱣᱟ ᱥᱟᱵ ᱠᱟᱛᱮ᱾ ᱜᱚᱲᱚᱣᱟᱹᱧ ᱢᱮ ᱦᱟᱸᱜ, ᱦᱮᱸ? ᱦᱳᱭ, ᱛᱚᱵᱮᱧ ᱜᱚᱲᱚᱣᱟᱢᱟ ᱦᱟᱸᱜ᱾ ᱫᱩ ᱥᱮᱱᱚᱜ᱾ ᱪᱮᱫ ᱮᱢ ᱢᱮᱛᱟ ᱠᱚᱣᱟ ᱱᱩᱠᱩ ᱜᱤᱫᱽᱨᱟᱹ? ᱭᱟ, ᱠᱟᱛᱷᱟ ᱜᱮ ᱵᱟᱠᱚ ᱟᱸᱡᱚᱢᱟ᱾ ᱵᱩᱡᱷᱟᱹᱣ ᱵᱩᱡᱷᱟᱹᱣ ᱛᱤᱧ ᱯᱟᱜᱽᱞᱟ ᱪᱟᱵᱟ᱾ ᱮ ᱵᱤᱴᱤ᱾ ᱮ ᱵᱤᱴᱤ, ᱮᱱᱟ ᱟᱸᱡᱚᱢ ᱢᱮᱥᱮ᱾ ᱮᱱᱟ ᱟᱸᱡᱚᱢ ᱢᱮᱥᱮ, ᱮ ᱵᱤᱴᱤ᱾ ᱵᱤᱴᱤ᱾ ᱤᱧ ᱱᱩᱭ ᱢᱟ ᱟᱸᱡᱚᱢ ᱦᱚᱸ ᱵᱟᱭ ᱟᱸᱡᱚᱢ ᱞᱮᱫ ᱫᱚ, ᱚᱠᱟ ᱥᱮᱱᱮ ᱪᱟᱞᱟᱜ ᱠᱟᱱᱟ? ᱚᱱᱟ ᱫᱟᱨᱮ ᱵᱩᱴᱟᱹ ᱪᱟᱞᱟᱣ ᱛᱮ ᱱᱟᱦᱟᱜ ᱤᱧ ᱩᱭᱩᱝ ᱮᱭᱟ ᱱᱟᱦᱟᱜ᱾ ᱚᱠᱟ ᱥᱮᱱᱮ ᱪᱟᱞᱟᱜ ᱠᱟᱱᱟ ᱱᱟᱦᱟᱜ? ᱟᱸᱡᱚᱢ ᱜᱮ ᱵᱟᱭ ᱟᱸᱡᱚᱢᱮᱜᱼᱟ, ᱡᱟᱦᱟᱱᱟᱜ ᱟᱡᱟᱜ ᱤᱪᱪᱷᱟᱹ ᱜᱮ ᱛᱟᱭ᱾ ᱛᱟᱦᱞᱮ ᱚᱠᱚᱭ ᱠᱚᱲᱟ ᱠᱚ ᱥᱟᱞᱟᱜ ᱛᱟᱨᱟ ᱧᱟᱯᱟᱢᱚᱜ ᱥᱮ ᱛᱟᱨ ᱪᱮᱫ ᱮ ᱪᱟᱞᱟᱜ ᱠᱟᱱᱟ? ᱴᱷᱤᱠ ᱜᱮᱭᱟ, ᱛᱮᱦᱮᱧ ᱫᱚ ᱞᱟᱝ ᱵᱟᱛᱟᱣ ᱦᱚᱪᱚᱭᱮᱫ ᱢᱮᱭᱟ ᱱᱟᱦᱟᱜ, ᱤᱧᱤᱧ ᱯᱟᱸᱡᱟ ᱤᱫᱤᱭᱮᱫ ᱢᱮᱭᱟ ᱱᱟᱦᱟᱜ᱾ ᱜᱚᱲᱚᱢ ᱭᱟ, ᱭᱟ, ᱟᱸᱡᱚᱢ ᱢᱮ᱾ ᱮ ᱜᱚᱲᱚᱢ, ᱟᱸᱡᱚᱢ ᱢᱮ᱾ ᱤᱧᱟᱹᱜ ᱠᱟᱛᱷᱟ ᱟᱸᱡᱚᱢ ᱢᱮ᱾ ᱜᱚᱲᱚᱢ᱾ ᱮ ᱜᱚᱲᱚᱢ᱾ ᱜᱚᱲᱚᱢ ᱭᱟ᱾ ᱟᱸᱡᱚᱢ ᱢᱮ, ᱦᱮᱸ? Oh no! ᱜᱚᱲᱚᱢ ᱭᱟ᱾ ᱮ ᱜᱚᱲᱚᱢ᱾ ᱮ ᱜᱚᱲᱚᱢ᱾ ᱦᱮᱥ, ᱪᱮᱫ ᱤᱧ ᱪᱤᱠᱟᱹᱭᱟ ᱢᱟᱥᱮ? ᱭᱟ, ᱱᱩᱭ ᱜᱚᱲᱚᱢ ᱜᱤᱫᱽᱨᱟᱹ ᱢᱟ ᱠᱟᱛᱷᱟ ᱜᱮ ᱵᱟᱭ ᱟᱸᱡᱚᱢᱮᱫ ᱛᱤᱧᱟ᱾ ᱤᱧ ᱯᱟᱸᱡᱟ ᱟᱹᱜᱩᱭ ᱠᱟᱱᱟ, ᱚᱠᱟᱛᱮ ᱪᱚᱝ ᱮ ᱥᱮᱱᱚᱜ ᱞᱟᱹᱜᱤᱫᱼᱟ, ᱴᱟᱴᱠᱟ ᱜᱮᱭ ᱫᱟᱹᱲᱮᱜᱼᱟ᱾ ᱭᱟ, ᱴᱟᱴᱠᱟ ᱟᱨᱦᱚᱸ ᱡᱩᱫᱤᱧ ᱨᱩᱣᱟᱹᱲ ᱮᱱᱟ, ᱟᱨᱦᱚᱸᱭ ᱫᱟᱹᱲ ᱠᱮᱜᱼᱟ᱾ ᱪᱤᱠᱟᱹᱛᱤᱧ ᱥᱟᱵᱮᱭᱟ ᱱᱩᱭ ᱫᱚ? ᱟᱨ ᱚᱠᱟᱛᱮ ᱥᱮᱱᱚᱜ ᱠᱟᱱᱟᱭ, ᱪᱤᱠᱟᱹᱛᱤᱧ ᱴᱷᱤᱠᱟᱹ ᱫᱟᱲᱮᱭᱟᱜᱼᱟ ᱢᱟᱥᱮ? ᱵᱟᱝᱟ, ᱪᱟᱞᱟᱣ ᱠᱟᱛᱮ ᱚᱱᱮ ᱚᱱᱟ ᱫᱟᱨᱮ ᱵᱩᱴᱟᱹ ᱥᱮᱫ ᱨᱮ ᱩᱠᱩ ᱠᱟᱛᱮ ᱤᱧ ᱪᱟᱹᱨᱤᱛᱮᱭᱟ, ᱪᱮᱫ ᱮ ᱪᱤᱠᱟᱹᱭᱮᱫᱼᱟ᱾ ᱴᱷᱤᱠ᱾ ᱴᱷᱚᱝᱞᱚᱱ ᱵᱩᱰᱷᱤ, ᱟᱢ ᱦᱚᱸᱢ ᱥᱮᱴᱮᱨ ᱟᱠᱟᱱᱟ ᱱᱚᱰᱮ ᱵᱟ? ᱟᱢ ᱫᱚ ᱱᱚᱰᱮ ᱚᱠᱚᱭ ᱦᱤᱡᱩᱜ ᱢᱮᱛᱟ ᱟᱠᱟᱫ ᱢᱮᱭᱟ? ᱴᱷᱚᱝᱞᱚᱱ ᱵᱩᱰᱷᱤ ᱪᱚᱛᱚᱱ ᱫᱚ ᱰᱟᱺᱜᱩᱣᱟᱹ ᱡᱚᱠᱷᱟ ᱟᱢᱤᱧ ᱠᱩᱥᱤᱭᱟᱢ ᱠᱟᱱ ᱛᱟᱦᱮᱸᱧ, ᱯᱟᱹᱛᱭᱟᱹᱜ ᱠᱟᱱᱟ᱾ ᱚᱱᱟ ᱢᱮᱱᱛᱮ ᱛᱮᱦᱮᱧ ᱦᱚᱸ ᱫᱩᱞᱟᱹᱲ ᱟᱢ ᱴᱷᱮᱡ ᱢᱮᱱᱟᱜᱼᱟ, ᱤᱧᱮᱢ ᱯᱟᱸᱡᱟ ᱟᱹᱜᱩ ᱠᱟᱹᱫᱤᱧᱟ᱾ ᱤᱧ ᱠᱤ ᱟᱢ ᱠᱚᱫᱚ ᱵᱟᱹᱧ ᱯᱟᱸᱡᱟ ᱟᱠᱟᱫ ᱢᱮᱭᱟ, ᱵᱩᱡᱷᱟᱹᱣ? ᱟᱫᱚ? ᱟᱞᱮ ᱵᱤᱴᱤ ᱚᱱᱛᱮ ᱪᱟᱞᱟᱣ ᱟᱠᱟᱱ ᱛᱮ ᱩᱱᱤ ᱩᱭᱩᱝ ᱤᱧ ᱦᱮᱡ ᱟᱠᱟᱱᱟ᱾ ᱚᱦᱚ, ᱟᱯᱮ ᱜᱚᱲᱚᱢ ᱜᱤᱫᱽᱨᱟᱹ ᱟᱢᱤᱡ ᱵᱟ? ᱦᱳᱭ᱾ ᱚᱦᱚ᱾ ᱤᱧᱤᱡ ᱜᱚᱲᱚᱢ ᱠᱩᱲᱤ᱾ ᱚᱦᱚ, ᱜᱚᱲᱚᱢ ᱠᱩᱲᱤ᱾ ᱟᱢ ᱪᱮᱫ ᱡᱚᱨᱚᱠ ᱵᱟᱢ ᱧᱮᱞᱚᱜ ᱠᱟᱱᱟ ᱥᱮ ᱟᱢᱤᱧ ᱯᱟᱱᱛᱮ ᱟᱹᱜᱩ ᱜᱚᱫ ᱢᱮᱭᱟ ᱠᱚ? ᱤᱥ, ᱟᱫᱚ ᱰᱟᱺᱜᱩᱣᱟᱹ ᱡᱚᱠᱷᱟ ᱢᱟᱢ ᱠᱩᱥᱤᱭᱟᱹᱧ ᱠᱟᱱ ᱛᱟᱦᱮᱸᱫ ᱫᱚ᱾ ᱚᱠᱟ ᱠᱷᱟᱱ ᱵᱟᱢ ᱤᱫᱤ ᱞᱤᱫᱤᱧᱟ? ᱟᱫᱚ ᱟᱢ ᱜᱮᱛᱚ ᱤᱧ ᱟᱹᱜᱩ ᱢᱟᱲᱟᱝ ᱨᱮᱢ ᱡᱟᱶᱟᱭᱮᱱᱟ, ᱟᱫᱚ ᱪᱮᱫ ᱤᱧ ᱪᱤᱠᱟᱹ ᱢᱮᱭᱟ? ᱡᱟᱶᱟᱭ ᱠᱮᱫ ᱢᱮᱭᱟ ᱠᱚᱢ ᱞᱟᱹᱭ ᱠᱮᱜᱼᱟ᱾ ᱤᱧ ᱦᱚᱸ ᱩᱱᱤ ᱟᱞᱮᱭᱤᱡ ᱜᱚᱲᱚᱢ ᱠᱚᱲᱟ ᱜᱤᱧ ᱯᱟᱸᱡᱟ ᱟᱹᱜᱩ ᱠᱟᱫᱮᱭᱟ᱾ ᱟᱪᱪᱷᱟ, ᱛᱷᱚᱝᱜᱚᱞᱚᱱ ᱵᱩᱰᱷᱤ, ᱢᱟᱥᱮ ᱞᱟᱹᱭ ᱛᱟᱞᱟᱝ ᱢᱮ ᱢᱤᱫᱴᱟᱝ ᱠᱟᱛᱷᱟ᱾ ᱪᱮᱫ? ᱡᱮ ᱩᱱᱤ ᱠᱩᱲᱤ ᱜᱤᱫᱽᱨᱟᱹ ᱫᱚ ᱦᱟᱸᱜ ᱟᱯᱮ ᱟᱢᱤᱡ ᱜᱚᱲᱚᱢ ᱜᱤᱫᱽᱨᱟᱹ ᱵᱟ? ᱦᱳᱭ, ᱩᱱᱤ ᱫᱚ ᱟᱞᱮ ᱜᱚᱲᱚᱢ ᱠᱩᱲᱤ ᱵᱟ? ᱦᱳᱭ, ᱟᱞᱮ ᱵᱤᱴᱤ ᱠᱟᱱᱟᱭ᱾ ᱟᱨ ᱦᱟᱹᱱᱤ ᱠᱚᱲᱟ ᱚᱠᱚᱭ ᱵᱟᱢ ᱧᱮᱞᱮ ᱠᱟᱱᱟ? ᱩᱱᱤ ᱫᱚ ᱱᱚᱜᱼᱚᱭ ᱡᱮ ᱦᱟᱱᱛᱮ ᱨᱮ ᱟᱡ ᱥᱟᱞᱟᱜ ᱡᱮ ᱨᱚᱯᱚᱲ ᱠᱟᱱ ᱫᱚ, ᱦᱮᱸ᱾ ᱩᱱᱤ ᱫᱚ ᱤᱧᱤᱡ ᱜᱚᱲᱚᱢ ᱠᱚᱲᱟ᱾ ᱟᱢᱤᱡ? ᱛᱚᱵᱮ ᱩᱱᱤ ᱜᱮ ᱫᱤᱱ ᱥᱟᱨᱟ ᱢᱳᱵᱟᱭᱤᱞ ᱛᱮ ᱪᱮᱫ ᱮᱢ ᱞᱟᱹᱭᱟ? ᱤᱧ ᱵᱟᱹᱧ ᱵᱩᱡᱷᱟᱹᱣ ᱫᱟᱲᱮᱭᱟᱜ ᱠᱟᱱᱟ ᱪᱮᱫ ᱪᱟᱹᱞᱩ ᱟᱠᱟᱱᱟ ᱩᱱᱤ ᱵᱷᱤᱛᱤᱨ ᱨᱮ, ᱟᱡᱟᱜ ᱵᱚᱦᱚᱜ ᱵᱷᱤᱛᱤᱨ ᱨᱮ᱾ ᱚᱱᱟ ᱠᱟᱛᱷᱟᱴᱟ ᱠᱩᱠᱞᱤ ᱵᱟᱠᱷᱨᱟ ᱥᱮᱛᱟᱜ ᱟᱹᱭᱩᱵ ᱤᱧ ᱯᱟᱸᱡᱟᱭ ᱠᱟᱱᱟ, ᱵᱟᱭ ᱞᱟᱹᱭᱟᱹᱧ ᱠᱟᱱᱟ᱾ ᱯᱟᱞᱮ ᱩᱱᱠᱤᱱ ᱠᱤᱱ ᱡᱚᱴᱟᱣ ᱠᱟᱛᱮ ᱠᱤᱱ ᱛᱟᱨᱮ ᱱᱟᱨᱮᱭᱮᱜᱼᱟ᱾ ᱦᱳᱭ ᱯᱟᱞᱮ᱾ ᱠᱩᱞᱤ ᱠᱤᱱᱟ ᱞᱟᱝ, ᱦᱮᱸ? ᱠᱩᱞᱤ ᱠᱤᱱᱟ ᱞᱟᱝ᱾ ᱛᱮᱦᱮᱧ ᱫᱚ ᱱᱚᱸᱰᱮ ᱜᱮᱞᱟᱝ ᱚᱵᱟᱜ ᱠᱤᱱᱟ᱾ ᱚᱵᱟᱜ ᱠᱤᱱᱟ᱾ ᱩᱠᱩ ᱧᱚᱜᱚᱜ ᱟᱞᱟᱝ, ᱦᱤᱡᱩᱜ ᱠᱟᱱᱟ ᱠᱤᱱ ᱦᱟᱸᱜ᱾ ᱦᱳᱭ᱾ ᱩᱠᱩ ᱱᱟᱞᱟᱝ, ᱩᱠᱩ ᱱᱟᱞᱟᱝ᱾ ᱟᱞᱚᱢ ᱫᱷᱚᱨᱟᱣ ᱦᱚᱪᱚᱜᱼᱟ᱾ ᱵᱟᱝᱟ, ᱵᱟᱝᱟ᱾ ᱵᱚᱦᱚᱜ ᱠᱚᱧ ᱵᱚᱞᱚ ᱪᱟᱵᱟᱭᱮᱫᱼᱟ᱾ ᱛᱮᱦᱮᱧ ᱫᱚ ᱚᱠᱟ ᱥᱮᱫ ᱫᱚ? ᱚᱠᱟ ᱥᱮᱫ ᱵᱤᱱ ᱥᱮᱱᱚᱜᱼᱟ ᱛᱮᱦᱮᱧ ᱫᱚ, ᱢᱟᱥᱮ ᱞᱟᱹᱭ ᱵᱤᱱ? ᱟᱨ ᱦᱮᱱᱟᱧ ᱦᱚᱦᱚᱣᱟᱢ ᱠᱟᱱ ᱛᱟᱦᱮᱸᱫ, ᱟᱸᱡᱚᱢ ᱞᱮᱜᱼᱟᱢ? ᱦᱮᱸ? ᱱᱤᱛᱚᱜ ᱫᱚ ᱯᱩᱨᱟᱹ ᱞᱤᱧ ᱥᱟᱵ ᱩᱛᱟᱹᱨ ᱠᱮᱫ ᱱᱚᱛᱮ ᱵᱤᱱᱟ᱾ ᱠᱚᱭᱚᱜ ᱢᱮᱥᱮ᱾ ᱱᱚᱜᱼᱚᱭ ᱱᱚᱣᱟ ᱠᱷᱟᱹᱛᱤᱨ ᱜᱮ ᱟᱢ ᱜᱚᱲᱚᱢ ᱠᱚᱲᱟ ᱫᱚ ᱡᱟᱦᱟᱱᱟᱜ ᱤᱧ ᱦᱚᱦᱚᱣᱟᱢ ᱠᱟᱱ ᱨᱮᱦᱚᱸ ᱵᱟᱢ ᱟᱸᱡᱚᱢᱮᱜᱼᱟ, ᱢᱳᱵᱟᱭᱤᱞᱤᱧ ᱠᱚᱭᱮᱜ ᱢᱮ ᱨᱮᱦᱚᱸ ᱵᱟᱢ ᱟᱸᱡᱚᱢᱮᱜᱼᱟ, ᱫᱟᱠᱟ ᱡᱚᱢᱤᱧ ᱢᱮᱛᱟᱢ ᱠᱟᱱᱟ ᱵᱟᱢ ᱡᱚᱢᱮᱜᱼᱟ, ᱰᱟᱹᱝᱨᱤ ᱜᱩᱯᱤᱧ ᱢᱮᱛᱟᱢ ᱠᱟᱱᱟ ᱵᱟᱢ ᱜᱩᱯᱤᱭᱮᱫ ᱠᱚᱣᱟ᱾ ᱱᱚᱜᱼᱚᱭ ᱱᱚᱣᱟ ᱠᱷᱟᱹᱛᱤᱨ ᱜᱮ ᱵᱟᱭᱟ, ᱦᱮᱸ? ᱟᱢ ᱦᱚᱸ ᱱᱩᱭ ᱠᱚᱲᱟ ᱠᱷᱟᱹᱛᱤᱨ ᱜᱮ ᱤᱧᱟᱹᱜ ᱠᱟᱛᱷᱟ ᱫᱚ ᱵᱟᱢ ᱟᱸᱡᱚᱢᱮᱫ ᱛᱟᱦᱮᱸᱫ ᱵᱟ? ᱦᱳᱭ᱾ ᱭᱟ, ᱟᱞᱮ ᱡᱚᱠᱷᱟ ᱫᱚ ᱱᱚᱝᱠᱟ ᱠᱚᱫᱚ ᱵᱟᱞᱮ ᱫᱩᱞᱟᱹᱲᱮᱫ ᱛᱟᱦᱮᱸᱫᱼᱟ, ᱱᱚᱝᱠᱟ ᱫᱚ ᱵᱟᱞᱮ ᱫᱩᱞᱟᱹᱲᱮᱫ ᱛᱟᱦᱮᱸᱫᱼᱟ᱾ ᱟᱹᱵᱤᱱ ᱡᱟᱦᱟᱸ ᱞᱮᱠᱟ ᱵᱤᱱ ᱫᱩᱞᱟᱹᱲᱮᱜᱼᱟ, ᱪᱤᱠᱟᱹᱛᱮ ᱱᱚᱝᱠᱟ ᱫᱮᱭᱟ ᱯᱮ ᱫᱩᱞᱟᱹᱲ ᱠᱮᱜᱼᱟ? ᱭᱟ, ᱟᱸᱡᱚᱢ ᱢᱮ ᱦᱟᱲᱟᱢ, ᱵᱩᱡᱷᱟᱹᱣ ᱥᱮ᱾ ᱦᱮᱸ᱾ ᱥᱮᱫᱟᱭ ᱫᱚ ᱛᱟᱦᱮᱸ ᱠᱟᱱᱟ, ᱦᱮᱸ᱾ ᱪᱤᱴᱷᱤ ᱛᱮᱯᱮ ᱫᱩᱞᱟᱹᱲ ᱛᱟᱦᱮᱸᱫ᱾ ᱟᱪᱪᱷᱟ᱾ ᱦᱮᱸ? ᱜᱟᱰᱟ ᱜᱷᱟᱴ, ᱠᱩᱭ ᱜᱷᱟᱴ, ᱛᱩᱯᱩᱱ ᱜᱷᱟᱴ, ᱮᱢᱟᱱ ᱛᱮᱢᱟᱱ ᱯᱮ ᱪᱟᱞᱟᱜ ᱛᱟᱦᱮᱸᱫ᱾ ᱢᱮᱱᱠᱷᱟᱱ ᱱᱮᱛᱟᱨ ᱫᱚ ᱵᱟᱝᱟ᱾ ᱱᱮᱛᱟᱨ ᱫᱚ ᱵᱟᱡᱟᱨ, ᱯᱟᱨᱠ, ᱦᱟᱴ, ᱵᱟᱴ, ᱡᱟᱛᱨᱟ ᱯᱟᱛᱨᱟ ᱨᱮ ᱟᱞᱮ ᱫᱚᱞᱮ ᱫᱩᱞᱟᱹᱲᱮᱜᱼᱟ᱾ ᱦᱮᱸ, ᱦᱮᱸ᱾ ᱫᱩᱞᱟᱹᱲᱮᱜᱼᱟ ᱞᱮ᱾ ᱦᱮᱸ᱾ ᱫᱩᱞᱟᱹᱲᱮᱜᱼᱟ ᱢᱟᱱᱮ ᱥᱤᱢ ᱥᱩᱠᱨᱤ ᱠᱷᱚᱱ ᱦᱚᱸ ᱦᱟᱱᱛᱮ ᱞᱮ ᱫᱩᱞᱟᱹᱲ ᱫᱟᱲᱮᱭᱟᱜᱼᱟ᱾ ᱟᱪᱪᱷᱟ᱾ ᱢᱟᱲᱟᱝ ᱢᱟ ᱟᱯᱮ ᱢᱟ ᱠᱷᱟᱹᱞᱤ ᱵᱚᱛᱚᱨ, ᱵᱚᱛᱚᱨ ᱛᱮ ᱠᱷᱟᱹᱞᱤ ᱛᱟᱯᱮ ᱞᱩᱠᱩᱫ ᱞᱩᱠᱩᱫᱚᱜ ᱠᱟᱱ ᱛᱟᱦᱮᱸᱫ᱾ ᱚᱱᱟᱛᱮ ᱯᱟᱨᱮᱧ ᱢᱮᱱᱟ, ᱥᱮᱫᱟᱭ ᱯᱮ ᱫᱩᱞᱟᱹᱲ ᱛᱟᱦᱮᱸᱫ ᱪᱤᱴᱷᱤ ᱥᱟᱠᱟᱢ ᱛᱮ, ᱱᱟᱦᱟᱜ ᱞᱮ ᱫᱩᱞᱟᱹᱲᱮᱜᱼᱟ ᱢᱳᱵᱟᱭᱤᱞ ᱯᱷᱳᱱ ᱛᱮ᱾